ᱤᱧ ᱦᱤᱲᱤᱧ ᱠᱟᱛᱮ ᱥᱟᱺᱜᱤᱧ ᱨᱮ ᱛᱟᱦᱮᱱ᱾ ᱟᱜᱟᱨ ᱱᱚᱣᱟ ᱟᱢᱟᱜ ᱤᱪᱪᱷᱟ ᱠᱟᱱᱟ ᱛᱚ ᱴᱷᱤᱠ ᱜᱮᱭᱟ, ᱤᱧ ᱟᱢ ᱵᱟᱹᱧ ᱨᱚᱠᱟᱣ ᱢᱮᱭᱟ᱾ ᱤᱧᱤᱧ ᱵᱟᱰᱟᱭ ᱜᱮᱭᱟ ᱟᱢ ᱴᱷᱮᱱ ᱤᱧ ᱞᱟᱹᱜᱤᱫ ᱥᱚᱢᱚᱭ ᱵᱟᱹᱱᱩᱜᱼᱟ, ᱢᱮᱱᱠᱷᱟᱱ ᱮᱱᱦᱚᱸ ᱟᱢ ᱥᱚᱸᱜᱮ ᱛᱮ ᱛᱟᱦᱮᱱᱤᱧ ᱠᱷᱚᱡᱚᱜᱼᱟ᱾ ᱤᱧ ᱦᱚᱸ ᱛᱤᱱᱟᱹᱜ ᱯᱟᱜᱚᱞ ᱜᱮᱭᱟᱹᱧ, ᱟᱢ ᱡᱩᱨᱤᱧ ᱵᱮᱱᱟᱣ ᱢᱮᱭᱟ, ᱥᱟᱶᱤᱧ ᱫᱚᱦᱚ ᱢᱮᱭᱟ, ᱱᱚᱣᱟ ᱠᱚ ᱥᱟᱯᱱᱟᱧ ᱧᱮᱞᱮᱫ ᱠᱟᱱ ᱛᱟᱦᱮᱱᱟ᱾ ᱢᱮᱱᱠᱷᱟᱱ ᱱᱤᱛᱚᱜ ᱟᱢ ᱛᱷᱮᱝᱠᱥ ᱢᱮᱱ ᱥᱟᱱᱟᱭᱮᱫᱤᱧ ᱠᱟᱱᱟ, ᱪᱮᱫᱟᱜ ᱡᱮ ᱟᱢ ᱤᱧᱟᱹᱜ ᱢᱮᱫ ᱮᱢ ᱡᱷᱤᱡ ᱠᱮᱫᱟ ᱡᱮ ᱟᱞᱟᱝᱟᱜ ᱢᱤᱞᱚᱱ ᱫᱚ ᱛᱤᱥ ᱦᱚᱸ ᱵᱟᱝ ᱦᱩᱭᱩᱜᱼᱟ᱾ ᱢᱮᱱᱠᱷᱟᱱ ᱮᱱᱦᱚᱸ ᱤᱧ ᱟᱢᱟᱜ ᱠᱷᱩᱥᱤᱧ ᱠᱷᱚᱡᱚᱜᱼᱟ᱾ ᱟᱢ ᱡᱟᱦᱟᱸ ᱨᱮᱜᱮᱢ ᱛᱟᱦᱮᱱᱟ, ᱡᱟᱦᱟᱸᱭ ᱥᱚᱸᱜᱮ ᱜᱮᱢ ᱛᱟᱦᱮᱱᱟ, ᱦᱟᱢᱮᱥᱟ ᱠᱷᱩᱥᱤ ᱛᱮ ᱛᱟᱦᱮᱱ ᱢᱮ, ᱪᱮᱫᱟᱜ ᱡᱮ ᱟᱢᱟᱜ ᱠᱷᱩᱥᱤ ᱨᱮᱜᱮ ᱤᱧᱟᱹᱜ ᱠᱷᱩᱥᱤ ᱢᱮᱱᱟᱜᱼᱟ᱾ ᱟᱢ ᱤᱧ ᱥᱚᱸᱜᱮ ᱛᱮ ᱵᱟᱢ ᱛᱟᱦᱮᱱᱟ ᱛᱚ ᱪᱮᱫ ᱪᱤᱠᱟᱹᱭᱮᱱᱟ? ᱟᱢᱟᱜ ᱫᱤᱥᱟᱹ ᱛᱷᱚᱝ ᱢᱮᱱᱟᱜᱼᱟ, ᱟᱨ ᱚᱱᱟ ᱤᱧ ᱚᱠᱚᱭ ᱦᱚᱸ ᱵᱟᱠᱚ ᱨᱮᱡ ᱫᱟᱲᱮᱣᱟᱹᱧᱟ, ᱛᱤᱥ ᱦᱚᱸ ᱵᱟᱝ᱾ ᱡᱚᱠᱷᱚᱱ ᱟᱵᱚ ᱡᱟᱦᱟᱸᱭ ᱥᱚᱸᱜᱮ ᱵᱚᱱ ᱫᱩᱞᱟᱹᱲ ᱫᱟ, ᱛᱚ ᱩᱱᱤᱭᱟᱜ ᱠᱷᱩᱥᱤ ᱵᱚᱱ ᱠᱷᱚᱡᱚᱜᱼᱟ, ᱦᱟᱢᱮᱥᱟ ᱩᱱᱤᱭᱟᱜ ᱤᱡᱽᱡᱚᱛ ᱵᱚᱱ ᱠᱷᱚᱡᱚᱜᱼᱟ᱾ ᱫᱩᱞᱟᱹᱲ ᱨᱮᱭᱟᱜ ᱢᱚᱛᱞᱚᱵ ᱩᱱᱤ ᱧᱟᱢᱮ ᱜᱮ ᱛᱷᱚᱝ ᱵᱟᱝ ᱠᱟᱱᱟ᱾ ᱵᱟᱥ ᱟᱢ ᱢᱤᱫ ᱠᱟᱛᱷᱟ ᱢᱮᱱ ᱥᱟᱱᱟᱭᱮᱫᱤᱧ ᱠᱟᱱᱟ, ᱡᱤᱱᱫᱮᱜᱤ ᱨᱮ ᱠᱟᱵᱷᱤ ᱟᱠᱮᱞᱟᱢ ᱟᱹᱭᱠᱟᱹᱣ ᱠᱷᱟᱡ ᱛᱚ ᱤᱧ ᱫᱤᱥᱟᱹᱭᱤᱧ ᱢᱮ, ᱟᱜᱟᱨ ᱡᱤᱣᱮᱫ ᱤᱧ ᱛᱟᱦᱮᱱᱟ ᱛᱚ᱾